ᱡᱚᱦᱟᱨ ᱜᱟᱛᱮ ᱠᱚ, ᱟᱨ ᱛᱮᱦᱮᱧᱟᱜ ᱵᱷᱤᱰᱤᱭᱳ ᱫᱚᱵᱚᱱ ᱠᱟᱛᱷᱟᱭᱟ ᱵᱤᱫᱩ ᱪᱟᱸᱫᱟᱱ ᱛᱟᱹᱠᱤᱱᱟᱜ ᱫᱩᱞᱟᱹᱲ ᱠᱟᱹᱦᱱᱤ ᱟᱨ ᱱᱩᱠᱤᱱ ᱫᱚ ᱪᱤᱠᱟᱹᱛᱮ ᱚᱞ ᱪᱤᱠᱤ ᱞᱤᱯᱤ ᱫᱚᱠᱤᱱ ᱚᱰᱚᱠ ᱠᱮᱜᱼᱟ᱾ ᱫᱩᱞᱟᱹᱲ ᱨᱮᱱᱟᱜ ᱯᱨᱚᱛᱤᱠ ᱥᱟᱱᱛ ᱵᱷᱮᱞᱮᱱᱴᱟᱭᱤᱱ ᱨᱮᱱᱟᱜ ᱥᱢᱨᱤᱛᱤ ᱦᱟᱨ ᱥᱟᱞ 14 ᱯᱷᱮᱵᱽᱨᱩᱣᱟᱨᱤ ᱦᱤᱞᱳᱜ ᱫᱩᱱᱤᱭᱟᱹ ᱨᱮ ᱵᱷᱮᱞᱮᱱᱴᱟᱭᱤᱱ ᱰᱮ ᱠᱚ ᱢᱟᱱᱟᱣᱮᱫᱼᱟ᱾ ᱫᱩᱱᱤᱭᱟᱹ ᱨᱮ ᱫᱩᱞᱟᱹᱲ ᱨᱮᱱᱟᱜ ᱥᱚᱱᱫᱮᱥ ᱮᱢ ᱞᱟᱹᱜᱤᱫ ᱛᱮ ᱩᱱᱠᱤᱱ ᱫᱚ ᱟᱹᱠᱤᱱᱟᱜ ᱡᱤᱣᱤ ᱠᱤᱱ ᱟᱞᱟᱭ ᱠᱮᱜᱼᱟ᱾ ᱱᱚᱝᱠᱟᱱᱟᱜ ᱜᱮ ᱢᱤᱫᱴᱟᱝ ᱟᱢᱟᱨ ᱯᱨᱮᱢ ᱠᱟᱹᱦᱱᱤ ᱟᱹᱫᱤᱵᱟᱹᱥᱤ ᱥᱟᱱᱛᱟᱲ ᱥᱚᱢᱟᱡᱽ ᱠᱚᱣᱟᱜ ᱦᱚᱸ ᱵᱤᱫᱩ ᱪᱟᱸᱫᱟᱱ ᱛᱟᱹᱠᱤᱱᱟᱜ ᱠᱟᱹᱦᱱᱤ ᱫᱚ ᱟᱹᱰᱤ ᱜᱮ ᱯᱨᱚᱪᱚᱞᱤᱛᱟ᱾ ᱥᱟᱱᱛᱟᱲ ᱥᱚᱢᱟᱡᱽ ᱫᱚ ᱵᱤᱫᱽᱫᱟ ᱨᱮᱱ ᱫᱮᱵᱤ ᱫᱮᱵᱛᱟ ᱥᱮ ᱵᱚᱸᱜᱟ ᱵᱩᱨᱩ ᱫᱚ ᱪᱟᱸᱫᱟᱱ ᱟᱨ ᱵᱤᱫᱩ ᱛᱟᱹᱠᱤᱱ ᱜᱮᱠᱚ ᱵᱚᱸᱜᱟ ᱟᱹᱠᱤᱱᱟ᱾ ᱵᱤᱫᱩ ᱪᱟᱸᱫᱟᱱ ᱛᱟᱹᱠᱤᱱ ᱦᱚᱸ ᱫᱩᱱᱤᱭᱟᱹ ᱨᱮᱱ ᱦᱚᱲ ᱫᱚ ᱵᱟᱠᱚ ᱫᱩᱞᱟᱹᱲ ᱦᱚᱪᱚ ᱟᱹᱠᱤᱱ ᱛᱟᱦᱮᱸᱜᱼᱟ᱾ ᱢᱮᱱᱠᱷᱟᱱ ᱫᱩᱞᱟᱹᱲ ᱫᱚ ᱚᱠᱚᱭ ᱦᱚᱸ ᱵᱟᱠᱚ ᱟᱠᱚᱴ ᱫᱚᱦᱚ ᱫᱟᱲᱮ ᱟᱠᱟᱫᱼᱟ᱾ ᱩᱱᱠᱤᱱ ᱫᱚ ᱥᱟᱺᱜᱤᱧ ᱥᱟᱺᱜᱤᱧ ᱨᱮ ᱛᱟᱦᱮᱸ ᱠᱟᱛᱮ ᱨᱮᱦᱚᱸ ᱧᱟᱯᱟᱢ ᱟᱨ ᱨᱚᱯᱚᱲ ᱛᱟᱦᱮᱸ ᱟᱹᱠᱤᱱ᱾ ᱡᱚᱠᱷᱚᱱ ᱩᱱᱠᱤᱱ ᱵᱟᱹᱠᱤᱱ ᱧᱟᱯᱟᱢ ᱫᱟᱲᱮᱭᱟᱜ ᱛᱟᱦᱮᱸᱜᱼᱟ, ᱮᱱᱠᱷᱟᱱ ᱩᱱᱠᱤᱱ ᱫᱚ ᱪᱤᱛᱨᱚ ᱞᱤᱯᱤ ᱛᱮ ᱚᱞ ᱠᱟᱛᱮ ᱠᱤᱱ ᱠᱟᱛᱷᱟᱜ ᱛᱟᱦᱮᱸᱜᱼᱟ᱾ ᱩᱱᱠᱤᱱ ᱫᱚ ᱟᱹᱠᱤᱱᱟᱜ ᱠᱟᱛᱷᱟ ᱫᱚ ᱫᱷᱤᱨᱤ ᱟᱨ ᱵᱟᱠᱷᱟᱱ ᱫᱟᱨᱮ ᱨᱮ ᱪᱤᱛᱨᱚ ᱞᱤᱯᱤ ᱛᱮᱠᱤᱱ ᱚᱞ ᱠᱟᱜ ᱛᱟᱦᱮᱸᱜᱼᱟ᱾ ᱚᱱᱟ ᱪᱤᱛᱨᱚ ᱞᱤᱯᱤ ᱫᱚ ᱟᱹᱠᱤᱱ ᱪᱷᱟᱲᱟ ᱫᱚ ᱮᱴᱟᱜ ᱦᱚᱲ ᱫᱚ ᱵᱟᱠᱚ ᱵᱩᱡᱷᱟᱹᱣ ᱫᱟᱲᱮᱭᱟᱜ ᱛᱟᱦᱮᱸᱜᱼᱟ᱾ ᱯᱚᱨᱮᱛᱮ ᱱᱚᱣᱟ ᱪᱤᱛᱨᱚ ᱞᱤᱯᱤ ᱫᱚ ᱥᱟᱱᱛᱟᱲ ᱠᱚᱣᱟᱜ ᱚᱞ ᱪᱤᱠᱤ ᱞᱤᱯᱤ ᱵᱮᱱᱟᱣ ᱮᱱᱟ ᱟᱨ ᱩᱱᱠᱩᱣᱟᱜ ᱢᱮᱫ ᱠᱚᱭ ᱪᱮᱸᱜᱷᱟ ᱠᱮᱜᱼᱟᱭ᱾ ᱡᱟᱦᱟᱸ ᱞᱮᱠᱟ ᱥᱟᱱᱛ ᱵᱷᱮᱞᱮᱱᱴᱟᱭᱤᱱ ᱫᱚ ᱟᱡᱤᱡ ᱠᱟᱹᱬᱤ ᱫᱩᱞᱟᱹᱲᱤᱭᱟᱹ ᱫᱚ ᱟᱡᱟᱜ ᱢᱮᱫ ᱮᱢ ᱠᱟᱛᱮ ᱜᱚᱴᱟ ᱫᱩᱱᱤᱭᱟᱹ ᱨᱮᱱ ᱦᱚᱲᱮ ᱫᱮᱠᱷᱟᱣ ᱠᱚ ᱛᱟᱦᱮᱸᱫ, ᱚᱱᱠᱟᱜᱮ ᱵᱤᱫᱩ ᱪᱟᱸᱫᱟᱱ ᱛᱟᱹᱠᱤᱱᱟᱜ ᱫᱩᱞᱟᱹᱲ ᱠᱟᱹᱦᱱᱤ ᱨᱮ ᱚᱞ ᱟᱠᱟᱱ ᱪᱤᱛᱨᱚ ᱞᱤᱯᱤ ᱫᱚ ᱯᱩᱨᱟᱹ ᱥᱟᱱᱛᱟᱲ ᱥᱚᱢᱟᱡᱽ ᱨᱮᱱ ᱞᱤᱯᱤᱭᱮ ᱮᱢᱟᱜ ᱠᱚᱣᱟᱭ᱾ ᱥᱟᱱᱛᱟᱲ ᱥᱚᱢᱟᱡᱽ ᱞᱟᱹᱜᱤᱫ ᱫᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱪᱮᱫᱟᱜ ᱥᱮ ᱛᱮᱦᱮᱧ ᱟᱵᱚᱣᱟᱜ ᱡᱟᱱᱟᱢ ᱯᱟᱹᱨᱥᱤ ᱥᱟᱱᱛᱟᱲ ᱞᱤᱯᱤ ᱫᱚ ᱪᱤᱛᱨᱚ ᱞᱤᱯᱤ ᱠᱷᱚᱱ ᱮᱦᱚᱵ ᱠᱟᱛᱮ ᱚᱞ ᱪᱤᱠᱤ ᱫᱷᱟᱹᱵᱤᱡ ᱮ ᱛᱟᱲᱟᱢ ᱟᱠᱟᱫ ᱛᱟᱦᱮᱸᱜ ᱟᱭ ᱟᱨ ᱵᱷᱟᱨᱚᱛᱤᱭᱚ ᱥᱚᱝᱵᱤᱫᱷᱟᱱ ᱨᱮᱱᱟᱜ 8ᱣᱤ ᱚᱱᱩᱥᱩᱪᱤ ᱨᱮᱦᱚᱸ ᱢᱮᱥᱟᱭᱮᱱᱟ᱾ ᱦᱟᱯᱲᱟᱢ ᱠᱚᱣᱟᱜ ᱠᱟᱛᱷᱟ ᱦᱤᱥᱟᱹᱵ ᱛᱮ ᱟᱹᱫᱤᱵᱟᱹᱥᱤ ᱥᱚᱢᱟᱡᱽ ᱨᱮᱱᱟᱜ ᱵᱟᱨᱭᱟ ᱜᱟᱲ, ᱪᱟᱹᱭᱜᱟᱲ ᱟᱨ ᱢᱟᱱᱜᱟᱲ, ᱱᱚᱰᱮ ᱫᱚ ᱟᱹᱰᱤ ᱢᱟᱨᱮ ᱫᱩᱥᱢᱚᱱᱤ ᱪᱟᱵᱟ ᱞᱟᱹᱜᱤᱫ ᱛᱮ ᱞᱤᱴᱟᱹ ᱜᱚᱸᱥᱟᱭ ᱫᱚ ᱵᱚᱸᱜᱟ ᱫᱤᱥᱚᱢ ᱠᱷᱚᱱ ᱵᱟᱨᱭᱟ ᱵᱤᱫᱩ ᱟᱨ ᱪᱟᱸᱫᱟᱱ ᱫᱷᱟᱹᱨᱛᱤ ᱛᱮᱭ ᱵᱷᱮᱡᱟ ᱠᱮᱫ ᱠᱤᱱᱟ᱾ ᱵᱤᱫᱩ ᱛᱟᱹᱠᱤᱱᱟᱜ ᱡᱟᱱᱟᱢ ᱫᱚ ᱵᱟᱦᱟᱜᱟᱲ ᱨᱮᱱᱟᱜ ᱵᱩᱨᱩ ᱨᱮᱠᱤᱱ ᱦᱩᱭᱮᱱᱟ, ᱢᱮᱱᱠᱷᱟᱱ ᱪᱟᱸᱫᱟᱱ ᱛᱟᱹᱠᱤᱱᱟᱜ ᱡᱟᱱᱟᱢ ᱫᱚ ᱪᱟᱹᱭᱜᱟᱲ ᱨᱮᱱᱟᱜ ᱢᱟᱹᱡᱷᱤ ᱵᱟᱵᱟ ᱚᱲᱟᱜ ᱨᱮᱠᱤᱱ ᱡᱟᱱᱟᱢ ᱮᱱᱟ᱾ ᱢᱤᱫ ᱫᱤᱱ ᱵᱤᱫᱩ ᱫᱚ ᱫᱟᱬᱟ ᱫᱟᱬᱟ ᱛᱮ ᱪᱟᱹᱭᱜᱟᱲ ᱮ ᱥᱮᱴᱮᱨᱮᱱᱟᱭ ᱟᱨ ᱚᱸᱰᱮᱱᱟᱜ ᱮᱱᱮᱡ ᱥᱮᱨᱮᱧ ᱨᱮᱭ ᱢᱮᱥᱟᱭᱮᱱᱟᱭ᱾ ᱚᱸᱰᱮ ᱜᱮ ᱵᱤᱫᱩ ᱟᱨ ᱪᱟᱸᱫᱟᱱ ᱫᱚᱠᱤᱱ ᱧᱟᱯᱟᱢ ᱮᱱᱟ ᱟᱨ ᱚᱸᱰᱮ ᱜᱮ ᱩᱱᱠᱤᱱᱟᱜ ᱫᱩᱞᱟᱹᱲ ᱫᱚ ᱦᱩᱭᱮᱱ ᱛᱟᱹᱠᱤᱱᱟ᱾ ᱢᱮᱱᱠᱷᱟᱱ ᱪᱟᱹᱭᱜᱟᱲ ᱨᱮᱱ ᱦᱚᱲ ᱟᱨ ᱪᱟᱸᱫᱟᱱ ᱟᱡ ᱵᱟ ᱫᱚ ᱱᱚᱣᱟ ᱨᱤᱥᱛᱟ ᱫᱚ ᱵᱟᱠᱚ ᱟᱯᱱᱟᱨᱮᱜᱼᱟ᱾ ᱩᱱᱠᱩ ᱫᱚ ᱵᱤᱫᱩ ᱫᱚᱠᱚ ᱫᱟᱞ ᱠᱮᱫᱮᱭᱟ, ᱢᱮᱱᱠᱷᱟᱱ ᱡᱟᱦᱟᱸ ᱞᱮᱠᱟᱛᱮ ᱵᱤᱫᱩ ᱫᱚ ᱚᱸᱰᱮ ᱠᱷᱚᱱᱮ ᱵᱟᱧᱪᱟᱣ ᱠᱟᱛᱮ ᱵᱩᱨᱩ ᱥᱮᱫ ᱮ ᱫᱟᱹᱲ ᱥᱟᱦᱟᱭᱮᱱᱟᱭ᱾ ᱪᱟᱹᱭᱜᱟᱲ ᱨᱮᱱ ᱦᱚᱲ ᱫᱚ ᱩᱱᱤ ᱫᱚᱠᱚ ᱞᱟᱜᱟ ᱞᱮᱫᱮ ᱛᱟᱦᱮᱸᱫᱼᱟ, ᱢᱮᱱᱠᱷᱟᱱ ᱤᱱᱟᱹ ᱯᱚᱨᱮ ᱫᱚ ᱵᱩᱨᱩ ᱨᱮ ᱥᱮᱴᱮᱨ ᱠᱟᱛᱮ ᱫᱚ ᱵᱟᱠᱚ ᱧᱟᱢ ᱞᱮᱫᱮᱭᱟ᱾ ᱦᱚᱲ ᱫᱚᱠᱚ ᱢᱚᱱᱮ ᱠᱮᱜᱼᱟ ᱡᱮ ᱩᱱᱤ ᱫᱚᱭ ᱜᱚᱡ ᱮᱱᱟᱭ, ᱢᱮᱱᱠᱷᱟᱱ ᱫᱟᱹᱲ ᱛᱩᱞᱩᱡ ᱜᱮ ᱵᱤᱫᱩ ᱫᱚ ᱫᱷᱤᱨᱤ ᱨᱮ ᱪᱤᱛᱨᱚ ᱞᱤᱯᱤ ᱛᱮ ᱚᱞ ᱞᱮᱫᱟᱭ ᱡᱮ ᱩᱱᱤ ᱫᱚ ᱵᱟᱧᱪᱟᱣ ᱜᱮ ᱢᱮᱱᱟᱭᱟ ᱟᱨ ᱚᱠᱟᱨᱮ ᱢᱮᱱᱟᱭᱟ ᱢᱮᱱᱛᱮ᱾ ᱱᱚᱣᱟ ᱞᱤᱯᱤ ᱫᱚ ᱠᱷᱟᱹᱞᱤ ᱪᱟᱸᱫᱟᱱ ᱜᱮ ᱵᱩᱡᱷᱟᱹᱣ ᱫᱟᱲᱮᱭᱟᱜ ᱛᱟᱦᱮᱸᱫ ᱟᱭ, ᱪᱮᱫᱟᱜ ᱥᱮ ᱟᱹᱠᱤᱱ ᱛᱟᱞᱟᱨᱮ ᱨᱚᱯᱚᱲ ᱟᱨ ᱩᱭᱦᱟᱹᱨ ᱠᱚ ᱮᱯᱮᱢ ᱞᱟᱹᱜᱤᱫ ᱱᱚᱣᱟ ᱞᱤᱯᱤ ᱫᱚᱠᱤᱱ ᱚᱰᱚᱠ ᱞᱮᱫ ᱛᱟᱦᱮᱸᱫᱼᱟ᱾ ᱡᱚᱠᱷᱚᱱ ᱪᱟᱸᱫᱟᱱ ᱫᱚ ᱫᱷᱤᱨᱤ ᱨᱮ ᱚᱞ ᱟᱠᱟᱱ ᱥᱚᱝᱠᱮᱛ ᱮ ᱯᱟᱲᱦᱟᱣ ᱠᱮᱜᱼᱟᱭ ᱟᱨ ᱮ ᱵᱩᱡᱷᱟᱹᱣ ᱠᱮᱜᱼᱟ ᱡᱮ ᱵᱤᱫᱩ ᱫᱚ ᱡᱤᱣᱤᱫ ᱜᱮ ᱢᱮᱱᱟᱭᱟ ᱟᱨ ᱚᱠᱟᱨᱮ ᱢᱮᱱᱟᱭᱟ ᱢᱮᱱᱛᱮ᱾ ᱤᱱᱟᱹ ᱯᱚᱨᱮ ᱩᱱᱠᱤᱱᱟᱜ ᱫᱚ ᱫᱚᱲᱦᱟ ᱧᱟᱯᱟᱢ ᱦᱩᱭᱮᱱᱟ᱾ ᱟᱨ ᱱᱚᱣᱟ ᱮᱛᱤᱦᱟᱥᱤᱠ ᱜᱷᱚᱴᱚᱱᱟ ᱠᱷᱚᱱ ᱜᱮ ᱥᱟᱱᱛᱟᱲ ᱟᱹᱫᱤᱵᱟᱹᱥᱤ ᱥᱚᱢᱟᱡᱽ ᱨᱮ ᱚᱞᱪᱤᱠᱤ ᱞᱤᱯᱤ ᱨᱮᱱᱟᱜ ᱮᱛᱚᱦᱚᱵ ᱦᱩᱭᱮᱱᱟ᱾ ᱱᱚᱣᱟ ᱫᱩᱞᱟᱹᱲ ᱠᱟᱹᱦᱱᱤ ᱫᱚ ᱠᱷᱟᱹᱞᱤ ᱥᱟᱢᱟᱡᱤᱠ ᱵᱚᱫᱞᱟᱣ ᱨᱮᱱᱟᱜ ᱯᱨᱚᱛᱤᱠ ᱫᱚ ᱵᱟᱭ ᱵᱮᱱᱟᱣ ᱟᱠᱟᱱᱟ, ᱢᱮᱱᱠᱷᱟᱱ ᱟᱹᱫᱤᱵᱟᱹᱥᱤ ᱥᱚᱢᱟᱡᱽ ᱠᱚᱣᱟᱜ ᱟᱠᱚᱣᱟᱜ ᱯᱚᱦᱞᱤ ᱢᱳᱣᱞᱤᱠ ᱞᱤᱯᱤ ᱠᱚ ᱧᱟᱢ ᱠᱮᱜᱼᱟ, ᱡᱟᱦᱟᱸ ᱫᱚ ᱛᱮᱦᱮᱧ ᱟᱵᱚᱣᱟᱜ ᱯᱟᱦᱪᱟᱱ ᱵᱮᱱᱟᱣ ᱟᱠᱟᱱᱟ᱾ ᱚᱞᱪᱤᱠᱤ ᱨᱤᱱᱤᱡ ᱡᱚᱱᱚᱠ ᱯᱚᱱᱰᱤᱛ ᱨᱚᱜᱷᱩᱱᱟᱛᱷ ᱢᱩᱨᱢᱩ ᱫᱚ ᱵᱤᱫᱽᱫᱟ ᱨᱤᱱ ᱫᱮᱵᱤ ᱫᱮᱵᱛᱟ ᱞᱮᱠᱟᱛᱮ ᱫᱚ ᱪᱟᱸᱫᱟᱱ ᱟᱨ ᱵᱤᱫᱩ ᱛᱤᱠᱤᱱ ᱜᱮ ᱵᱚᱸᱜᱟ ᱵᱩᱨᱩ ᱟᱹᱠᱤᱱ ᱛᱟᱦᱮᱸ ᱟᱭ᱾ ᱩᱱᱤ ᱫᱚ ᱵᱤᱫᱩ ᱪᱟᱸᱫᱟᱱ ᱛᱤᱠᱤᱱ ᱚᱞ ᱟᱠᱟᱫ ᱪᱤᱛᱨᱚ ᱞᱤᱯᱤ ᱫᱚ ᱚᱱᱟᱜᱮ ᱵᱤᱥᱛᱟᱨ ᱧᱚᱜ ᱵᱮᱱᱟᱣ ᱠᱟᱛᱮᱫ ᱚᱞᱪᱤᱠᱤ ᱞᱤᱯᱤᱭᱮ ᱟᱵᱤᱥᱠᱟᱨ ᱠᱮᱜᱼᱟᱭ᱾ ᱩᱱᱤ ᱫᱚ ᱥᱟᱱᱛᱟᱲᱤ ᱯᱟᱹᱨᱥᱤ ᱨᱮᱱᱟᱜ ᱚᱞᱪᱤᱠᱤ ᱞᱤᱯᱤ ᱫᱚ ᱞᱟᱦᱟ ᱥᱮᱫ ᱮ ᱵᱟᱲᱦᱟᱣ ᱞᱮᱫᱟᱭ ᱟᱨ ᱡᱚᱛᱚ ᱦᱚᱲ ᱴᱷᱮᱱ ᱥᱮᱴᱮᱨ ᱨᱮᱱᱟᱜ ᱮ ᱠᱟᱹᱢᱤ ᱞᱮᱫᱟᱭ᱾ ᱩᱱᱠᱤᱱ ᱫᱚ ᱟᱭᱢᱟ ᱜᱟᱱ ᱯᱚᱛᱚᱵ ᱠᱤᱱ ᱚᱞ ᱟᱠᱟᱫᱼᱟ, ᱡᱮᱢᱚᱱ ᱚᱞ ᱪᱮᱢᱮᱫ, ᱯᱟᱹᱨᱥᱤ ᱯᱚᱦᱟ, ᱨᱚᱱᱚᱲ, ᱮᱞᱠᱷᱟ ᱦᱤᱛᱟᱹᱞ, ᱵᱤᱫᱩ ᱪᱟᱸᱫᱟᱱ, ᱠᱷᱮᱨᱣᱟᱲ ᱵᱤᱨ ᱥᱟᱶᱛᱮ ᱟᱭᱢᱟ ᱜᱟᱱ ᱠᱤᱱ ᱚᱞ ᱟᱠᱟᱫᱼᱟ᱾ ᱜᱩᱨᱩ ᱜᱚᱢᱠᱮ ᱛᱟᱹᱠᱤᱱ ᱫᱚ ᱚᱞᱪᱤᱠᱤ ᱞᱤᱯᱤ ᱡᱚᱛᱚ ᱦᱚᱲ ᱴᱷᱮᱱ ᱥᱮᱴᱮᱨᱚᱜ ᱞᱟᱹᱜᱤᱫ ᱛᱮ ᱤᱛᱩᱱ ᱟᱥᱲᱟ, ᱡᱟᱦᱟᱸ ᱫᱚ ᱥᱤᱪᱪᱷᱚᱱ ᱠᱮᱱᱫᱨᱚ ᱠᱚ ᱢᱮᱛᱟᱜᱼᱟ, ᱚᱱᱟ ᱦᱚᱸᱠᱤᱱ ᱥᱛᱷᱟᱯᱚᱱᱟ ᱞᱮᱫᱼᱟ᱾ ᱚᱱᱟ ᱠᱷᱟᱹᱛᱤᱨ ᱛᱮ ᱢᱟᱜᱽ ᱵᱚᱸᱜᱟ ᱨᱮᱱᱟᱜ ᱠᱩᱱᱟᱹᱢᱤ ᱨᱮ ᱯᱨᱚᱛᱮᱠ ᱥᱮᱨᱢᱟ ᱜᱮ ᱵᱤᱫᱩ ᱪᱟᱸᱫᱟᱱ ᱛᱟᱹᱠᱤᱱ ᱠᱚ ᱵᱚᱸᱜᱟ ᱟᱹᱠᱤᱱᱟ᱾